ᱞᱮᱱᱠᱷᱟᱱ ᱥᱟᱱᱟᱢ ᱯᱟᱠᱟᱲ ᱨᱮᱱ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱟᱨ ᱢᱟᱹᱡᱷᱤ ᱵᱟᱵᱟ, ᱯᱟᱨᱜᱟᱱᱟ ᱵᱟᱵᱟ ᱥᱟᱶᱛᱮ ᱢᱟᱹᱡᱷᱤ ᱦᱚᱯᱚᱱ ᱠᱚ ᱥᱟᱱᱟᱢ ᱠᱚᱜᱮ ᱵᱟᱰᱟᱭ ᱦᱚᱪᱚ ᱦᱩᱭᱩᱜ ᱠᱟᱱᱟ᱾ ᱫᱟᱨᱟᱭ ᱠᱟᱱ 17 ᱮᱯᱨᱤᱞ ᱥᱳᱢᱵᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱢᱮᱫᱽᱱᱤᱯᱩᱨ ᱟᱨ ᱡᱷᱟᱲᱜᱨᱟᱢ ᱡᱮᱞᱟᱣᱟᱜ ᱫᱚ ᱡᱮᱞᱟᱛᱮ ᱚᱱᱤᱨᱫᱤᱥᱴᱚᱠᱟᱞᱤᱱ ᱰᱤᱮᱢ ᱜᱷᱮᱨᱟᱣ ᱠᱟᱹᱢᱤ ᱦᱚᱨᱟ ᱥᱟᱵ ᱥᱟᱯᱲᱟᱣ ᱠᱟᱱᱟ᱾ ᱟᱨ ᱚᱱᱟ ᱞᱮᱠᱟᱛᱮ ᱥᱟᱱᱟᱢ ᱯᱟᱠᱟᱲ ᱨᱮᱱ ᱢᱟᱹᱡᱷᱤ ᱵᱟᱵᱟ, ᱢᱟᱹᱡᱷᱤ ᱦᱚᱯᱚᱱ, ᱯᱟᱨᱜᱟᱱᱟ ᱠᱚ ᱟᱨ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱠᱚ ᱥᱟᱱᱟᱢ ᱠᱚᱜᱮ ᱡᱟᱹᱛᱤᱭᱟᱹᱨᱤ ᱥᱟᱯᱟᱵ ᱥᱟᱵ ᱠᱟᱛᱮ ᱫᱚᱢᱮᱞ ᱫᱚᱢᱮᱞ ᱫᱮᱞᱟ ᱵᱚᱱ ᱥᱚᱦᱚᱨ ᱥᱮᱴᱮᱨᱚᱜ ᱢᱟ ᱫᱟᱨᱟᱭ ᱠᱟᱱ 17 ᱮᱯᱨᱤᱞ ᱯᱚᱥᱪᱤᱢ ᱢᱮᱫᱽᱱᱤᱯᱩᱨ ᱰᱤᱮᱢ ᱚᱯᱷᱤᱥ ᱥᱟᱢᱟᱝ ᱨᱮ ᱟᱨ ᱡᱷᱟᱲᱜᱨᱟᱢ ᱰᱤᱮᱢ ᱚᱯᱷᱤᱥ ᱥᱟᱢᱟᱝ ᱨᱮ᱾ ᱟᱨ ᱩᱱ ᱦᱤᱞᱳᱜᱟᱜ ᱨᱟᱸᱜᱟᱣᱱᱟ ᱡᱚᱢᱮᱞᱟᱭ ᱫᱚᱵᱚᱱ ᱥᱟᱹᱠᱷᱤ ᱥᱚᱵᱷᱟᱭ ᱢᱟ᱾ ᱮᱦᱳ ᱟᱹᱫᱤᱢ ᱠᱷᱮᱨᱣᱟᱞ, ᱟᱢ ᱫᱚ ᱪᱮᱫᱟᱜ ᱮᱢ ᱱᱟᱦᱟᱪᱟᱨ ᱦᱚᱪᱚᱜ ᱠᱟᱱ? ᱮᱦᱳ ᱟᱹᱫᱤᱢ ᱠᱷᱮᱨᱣᱟᱞ, ᱟᱢ ᱫᱚ ᱪᱮᱫᱟᱜ ᱮᱢ ᱨᱚᱰᱚᱡ ᱦᱚᱪᱚᱜ ᱠᱟᱱ? ᱮᱦᱳ ᱟᱹᱫᱤᱢ ᱠᱷᱮᱨᱣᱟᱞ, ᱟᱢ ᱫᱚ ᱪᱮᱫᱟᱜ ᱮᱢ ᱥᱤᱵᱚᱲ ᱦᱚᱪᱚᱜ ᱠᱟᱱ? ᱮᱦᱳ ᱟᱹᱫᱤᱢ ᱠᱷᱮᱨᱣᱟᱞ, ᱮᱱᱦᱚᱸ ᱟᱢ ᱫᱚ ᱪᱮᱫᱟᱜ ᱱᱤᱛᱚᱜ ᱦᱚᱸ ᱛᱟᱭᱱᱚᱢ ᱨᱮ? ᱮᱦᱳ ᱟᱹᱫᱤᱢ ᱠᱷᱮᱨᱣᱟᱞ, ᱞᱟᱦᱟᱜ ᱢᱮ ᱟᱢ ᱫᱚ ᱫᱮᱞᱟ ᱟᱢᱟᱜ ᱥᱟᱝᱵᱤᱫᱷᱟᱱᱤᱠ ᱦᱚᱠ ᱟᱹᱭᱫᱟᱹᱨ ᱟᱹᱫᱟᱹᱭ ᱨᱮ᱾ ᱮᱦᱳ ᱟᱹᱫᱤᱢ ᱠᱷᱮᱨᱣᱟᱞ, ᱟᱞᱚᱢ ᱛᱟᱦᱮᱱᱟ ᱛᱟᱭᱱᱚᱢ ᱨᱮ᱾ ᱮᱦᱳ ᱟᱹᱫᱤᱢ ᱠᱷᱮᱨᱣᱟᱞ, ᱟᱢ ᱫᱚᱠᱚ ᱛᱟᱭᱱᱚᱢ ᱟᱠᱟᱫ ᱢᱮᱭᱟ, ᱢᱮᱱᱠᱷᱟᱱ ᱟᱢ ᱛᱮᱫᱚ ᱟᱞᱚᱢ ᱛᱟᱭᱱᱚᱢᱚᱜᱼᱟ᱾ ᱫᱮᱞᱟ ᱞᱟᱦᱟ ᱦᱤᱡᱩᱜ ᱢᱮ ᱟᱨ ᱞᱟᱹᱲᱦᱟᱹᱭ ᱠᱟᱛᱮ ᱟᱢᱟᱜ ᱦᱚᱠ ᱟᱹᱭᱫᱟᱹᱨ ᱟᱹᱫᱟᱹᱭ ᱛᱟᱢ᱾ ᱟᱨ ᱚᱱᱟ ᱞᱮᱠᱟᱛᱮ ᱤᱧᱟᱹᱜ, ᱟᱢᱟᱜ, ᱟᱵᱚ ᱥᱟᱱᱟᱢ ᱠᱚᱣᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱱᱤᱦᱟᱹᱛ ᱜᱮ ᱥᱚᱦᱚᱨ ᱥᱮᱴᱮᱨ ᱵᱚᱱ ᱛᱟᱦᱮᱱ ᱢᱟ ᱢᱮᱫᱽᱱᱤᱯᱩᱨ ᱟᱨ ᱡᱷᱟᱲᱜᱨᱟᱢ ᱰᱤᱮᱢ ᱚᱯᱷᱤᱥ ᱥᱟᱢᱟᱝ ᱨᱮ᱾ ᱦᱮᱸ, ᱢᱮᱫᱽᱱᱤᱯᱩᱨ ᱟᱨ ᱡᱷᱟᱲᱜᱨᱟᱢ ᱰᱤᱮᱢ ᱚᱯᱷᱤᱥ ᱥᱟᱢᱟᱝ ᱨᱮ ᱫᱟᱨᱟᱭ ᱠᱟᱱ 17 ᱮᱯᱨᱤᱞ ᱥᱳᱢᱵᱟᱨ᱾ ᱫᱟᱨᱟᱭ ᱠᱟᱱ 17 ᱮᱯᱨᱤᱞ ᱥᱳᱢᱵᱟᱨ ᱦᱤᱞᱳᱜ ᱥᱟᱱᱟᱢ ᱠᱚᱜᱮ ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱩᱱ ᱦᱤᱞᱳᱜᱟᱜ ᱦᱩᱞᱥᱟᱹᱭ ᱡᱚᱢᱮᱞᱟᱭ ᱫᱚᱵᱚᱱ ᱥᱟᱹᱠᱷᱤ ᱥᱚᱵᱷᱟᱭ ᱢᱟ᱾ ᱤᱱᱟᱹ ᱦᱤᱞᱳᱜᱟᱜ ᱦᱩᱞᱥᱟᱹᱭ ᱡᱚᱢᱮᱞᱟᱭ ᱨᱮᱱᱟᱜ ᱛᱩᱨᱩᱭ ᱫᱚᱯᱷᱟ ᱫᱟᱹᱵᱤ ᱠᱚ ᱢᱩᱫᱽᱨᱮ ᱢᱩᱬᱩᱫ ᱫᱟᱹᱵᱤ ᱠᱚᱫᱚ ᱦᱩᱭᱩᱜ ᱠᱟᱱᱟ, ᱟᱹᱰᱤ ᱩᱥᱟᱹᱨᱟ ᱜᱮ ᱯᱚᱥᱪᱤᱢ ᱵᱟᱝᱞᱟ ᱯᱚᱱᱚᱛ ᱨᱮ ᱥᱟᱶᱛᱟᱞᱤ ᱢᱤᱰᱤᱭᱟᱢ ᱞᱟᱹᱜᱤᱫ ᱟᱞᱟᱜᱽ ᱛᱮ ᱥᱟᱱᱛᱟᱞᱤ ᱥᱮᱪᱮᱫ ᱵᱳᱨᱰ ᱛᱮᱭᱟᱨᱚᱜ ᱢᱟ, ᱟᱨ ᱚᱱᱟ ᱥᱟᱶ ᱥᱟᱶᱛᱮ ᱯᱷᱮᱠ ST certificate ᱮᱢᱚᱜ ᱵᱚᱱᱫᱚᱜ ᱢᱟ, ᱟᱨ ᱚᱱᱟ ᱥᱟᱶ ᱥᱟᱶᱛᱮ ᱡᱟᱦᱟᱸᱭ ᱠᱩᱲᱢᱤ ᱠᱚ ᱱᱤᱛᱚᱜ ST ᱞᱟᱹᱜᱤᱫᱚᱜ ᱠᱟᱱᱟ ᱠᱚ, ᱱᱩᱠᱩ ᱠᱚ ᱡᱟᱛᱮ ᱟᱞᱚ ᱠᱚ STᱜ ᱢᱟ᱾ ᱟᱨ ᱚᱱᱟ ᱥᱟᱶ ᱥᱟᱶᱛᱮ ᱡᱟᱦᱟᱸᱭ ᱯᱟᱹᱴᱷᱩᱣᱟᱹ ᱢᱟᱹᱭ ᱵᱟᱹᱵᱩ ᱛᱟᱠᱚ ᱱᱤᱛᱚᱜ ᱠᱚᱞᱮᱡᱽ ᱨᱮ ᱥᱟᱶᱛᱟᱞᱤ ᱢᱤᱰᱤᱭᱟᱢ ᱛᱮᱠᱚ ᱚᱞᱚᱜ ᱯᱟᱲᱦᱟᱜ ᱠᱟᱱᱟ, ᱢᱮᱱᱮᱠ 22-23 ᱥᱟᱞ ᱨᱮ ᱡᱟᱦᱟᱸᱭ ᱯᱟᱹᱴᱷᱩᱣᱟᱹ ᱢᱟᱹᱭ ᱵᱟᱹᱵᱩ ᱛᱟᱠᱚ ᱥᱟᱱᱛᱟᱲᱤ ᱢᱤᱰᱤᱭᱟᱢ ᱛᱮᱠᱚ ᱚᱞᱚᱜ ᱯᱟᱲᱦᱟᱜ ᱠᱟᱱᱟ, ᱱᱩᱠᱩ ᱤᱭᱩᱱᱤᱵᱷᱟᱨᱥᱤᱴᱤ ᱨᱮ ᱚᱠᱟ ᱨᱮᱠᱚ ᱮᱰᱢᱤᱥᱚᱱᱚᱜᱼᱟ ᱥᱟᱶᱛᱟᱞᱤ ᱢᱤᱰᱤᱭᱟᱢ ᱛᱮ, ᱱᱤᱝᱠᱟᱱᱟᱜ ᱜᱮ ᱟᱨᱦᱚᱸ ᱟᱹᱰᱤ ᱟᱭᱢᱟ ᱫᱟᱹᱵᱤ ᱫᱟᱣᱟ ᱠᱚ ᱟᱛᱮ ᱩᱱ ᱦᱤᱞᱳᱜ ᱫᱚᱢᱮᱞ ᱫᱚᱢᱮᱞ ᱥᱚᱦᱚᱨ ᱥᱮᱴᱮᱨ ᱵᱚᱱ ᱛᱟᱦᱮᱱ ᱢᱟ ᱢᱮᱫᱽᱱᱤᱯᱩᱨ ᱟᱨ ᱡᱷᱟᱲᱜᱨᱟᱢ DM office ᱥᱟᱢᱟᱝ ᱨᱮ᱾ ᱢᱮᱱᱠᱷᱟᱱ ᱥᱟᱱᱟᱢ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱟᱨ ᱜᱟᱹᱠᱷᱩᱲᱟᱱ ᱜᱚᱢᱠᱮ ᱠᱚᱴᱷᱮᱱ, ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱟᱯᱟᱱ ᱟᱹᱯᱤᱱ ᱤᱧᱟᱹᱜ ᱟᱢᱟᱜ ᱥᱟᱱᱟᱢ ᱠᱚᱣᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱫᱮᱞᱟ ᱵᱚᱱ ᱥᱚᱦᱚᱨ ᱥᱮᱴᱮᱨᱚᱜ ᱢᱟ ᱚᱱᱤᱨᱫᱤᱥᱴᱚᱠᱟᱞᱤᱱ DM ᱜᱷᱮᱨᱟᱣ ᱠᱟᱹᱢᱤ ᱦᱚᱨᱟ ᱨᱮ᱾